ᱟᱯᱮ ᱫᱚ ᱤᱫᱤᱭᱟ, ᱟᱯᱮ ᱫᱚ ᱤᱫᱤ ᱠᱮᱫᱟ᱾ ᱪᱮᱠᱟ ᱞᱟᱹᱜᱤᱫ ᱮᱢ ᱱᱚᱝᱠᱟ ᱠᱤᱫᱤᱧᱟ ᱟᱢ ᱫᱚ? ᱱᱤᱛᱚᱜ ᱫᱚ ᱵᱟᱝ ᱵᱩᱜᱤᱭᱟ ᱟᱯᱮ ᱫᱚ᱾ ᱛᱤᱦᱤᱧᱤᱧ ᱵᱟᱰᱟᱭ ᱠᱮᱫᱟ, ᱫᱤᱠᱩ ᱠᱚᱲᱟ ᱫᱚᱠᱚ ᱱᱚᱜᱼᱚ ᱱᱚᱝᱠᱟᱱᱟ, ᱠᱷᱟᱹᱞᱤ ᱨᱚᱲ ᱞᱟᱸᱫᱟ ᱵᱷᱳᱨ ᱜᱮ ᱥᱤᱵᱤᱞᱟᱢᱟ᱾ ᱟᱹᱰᱤ ᱢᱩᱥᱠᱤᱞ ᱤᱧ ᱟᱹᱭᱠᱟᱹᱣᱮᱫ ᱠᱟᱱ, ᱟᱹᱰᱤ ᱵᱷᱟᱵᱽᱱᱟ ᱜᱤᱧ ᱟᱹᱭᱠᱟᱹᱣᱮᱫ ᱠᱟᱱ᱾ ᱦᱚᱲᱢᱚ ᱨᱮᱦᱚᱸ ᱱᱚᱜᱼᱚ ᱱᱚᱝᱠᱟ ᱦᱩᱭ ᱟᱹᱫᱤᱧᱟ, ᱟᱨ ᱩᱱᱤ ᱫᱤᱠᱩ ᱠᱚᱲᱟ ᱥᱚᱸᱜᱮ ᱤᱧ ᱨᱚᱲ ᱞᱟᱸᱫᱟ ᱦᱮᱣᱟᱭᱮᱱᱟ᱾ ᱟᱨ ᱨᱳᱡᱽ ᱜᱮ ᱢᱤᱛᱟᱹᱧᱟ, "ᱤᱫᱤ ᱢᱤᱭᱟᱹᱧ, ᱤᱫᱤ ᱢᱤᱭᱟᱹᱧ", ᱟᱨ ᱛᱤᱥ ᱪᱚᱭᱮ ᱤᱫᱤ᱾ ᱟᱨ ᱱᱮᱛᱟᱨ ᱢᱟ ᱯᱷᱳᱱ ᱦᱚᱸ ᱵᱟᱭ ᱯᱷᱳᱱᱮᱫ ᱠᱟᱱ ᱚᱱᱠᱟ ᱢᱟ᱾ ᱟᱨ ᱱᱚᱜᱼᱚᱭ ᱧᱮᱞ ᱴᱷᱤᱠᱚᱜ ᱠᱟᱹᱱᱟᱹᱧ ᱵᱟᱹᱭ ᱵᱟᱹᱭ ᱛᱮ, ᱦᱚᱲ ᱦᱚᱸᱠᱚ ᱵᱟᱰᱟᱭ ᱞᱮᱠᱷᱟᱡ ᱪᱮᱫ ᱠᱚ ᱢᱮᱛᱟᱹᱣᱟᱹᱧᱟ᱾ ᱟᱫᱚ ᱱᱤᱛᱚᱜ ᱫᱚ ᱟᱹᱰᱤ ᱢᱩᱥᱠᱤᱞ ᱜᱤᱧ ᱟᱹᱭᱠᱟᱹᱣᱮᱫ ᱠᱟᱱ ᱫᱚ᱾ ᱟᱹᱰᱤ ᱵᱷᱟᱵᱽᱱᱟ ᱪᱤᱱᱛᱟᱹ ᱜᱮᱧ ᱟᱹᱭᱠᱟᱹᱣᱮᱫ ᱠᱟᱱᱟ᱾ ᱟᱸᱡᱚᱢ ᱫᱟᱢ? ᱪᱮᱫ ᱮᱢ ᱢᱮᱱᱫᱟ? ᱮᱠᱫᱚᱢ ᱤᱧ ᱫᱚ ᱚᱠᱟ ᱞᱮᱠᱟ ᱪᱚ ᱵᱚᱦᱚᱜ ᱵᱟᱹᱲᱤᱡ ᱪᱟᱵᱟᱣ ᱟᱠᱟᱱ ᱛᱤᱧᱟ᱾ ᱪᱮᱠᱟ ᱵᱟᱹᱲᱤᱡ ᱠᱟᱱ ᱛᱟᱢᱟ? ᱦᱩᱛᱢᱟᱹᱜ ᱠᱟᱱ ᱛᱟᱢ ᱥᱟᱹᱨᱤ ᱜᱮ? ᱦᱩᱛᱢᱟᱹ ᱵᱟᱠᱷᱟᱡ ᱪᱮᱠᱟᱜ ᱛᱤᱧᱟ? ᱦᱩᱛᱢᱟᱹᱜ ᱠᱟᱱ ᱛᱤᱧᱟ᱾ ᱪᱮᱫ ᱞᱟᱹᱜᱤᱫ ᱦᱩᱛᱢᱟᱹᱜ ᱠᱟᱱᱟ? ᱞᱟᱹᱭᱟ ᱛᱚᱵᱮ ᱛᱚ᱾ ᱡᱚᱜ ᱡᱚᱜ ᱠᱟᱛᱮ ᱛᱤᱸᱜᱩ ᱦᱚᱪᱚ ᱟᱠᱟᱫᱤᱧᱟ᱾ ᱟᱪᱪᱷᱟ, ᱟᱢᱟᱜ ᱢᱮᱫ ᱢᱮᱱᱟᱜ ᱛᱟᱢᱟ ᱥᱮ ᱵᱟᱹᱱᱩᱜ ᱛᱟᱢᱟ, ᱚᱱᱟ ᱞᱟᱹᱭ ᱢᱮ᱾ ᱢᱮᱱᱟᱜ ᱵᱟᱠᱷᱟᱡ ᱪᱤᱠᱟᱹᱜ ᱛᱤᱧᱟ? ᱛᱚᱵᱮ ᱪᱤᱠᱟᱹᱧ ᱧᱮᱞ ᱧᱟᱢᱮᱫ ᱢᱮᱭᱟ? ᱠᱚᱭᱚᱜ ᱠᱟᱜ ᱢᱮ ᱫᱚ᱾ ᱤᱧᱮᱢ ᱧᱮᱞ ᱧᱟᱢᱮᱧ ᱠᱟᱱᱟ ᱟᱨ ᱮᱴᱟᱜ ᱫᱚ ᱵᱟᱢ ᱧᱮᱞ ᱧᱟᱢ ᱫᱟ? ᱪᱮᱫ ᱮᱴᱟᱜᱟᱜ? ᱦᱳᱭ, ᱡᱚᱱᱚᱜ ᱥᱟᱵ ᱠᱟᱜ, ᱨᱟᱪᱟᱧ ᱡᱚᱡᱚᱜ ᱠᱟᱱ ᱵᱟᱢ ᱧᱮᱧᱮᱞ ᱠᱟᱱᱟ? ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ? ᱪᱮᱫ ᱠᱟᱛᱷᱟ? ᱨᱮᱸᱜᱮᱡ ᱩᱨᱤᱡ ᱛᱮᱢ ᱮᱜᱮᱨ ᱫᱤᱧ᱾ ᱨᱮᱸᱜᱮᱡ ᱩᱨᱤᱡ ᱛᱮ ᱪᱮᱫᱟᱜ ᱵᱟᱹᱧ ᱮᱜᱮᱨ ᱢᱮᱭᱟ? ᱪᱮᱫᱟᱜ ᱵᱟᱹᱧ ᱮᱜᱮᱨ ᱢᱮᱭᱟ? ᱨᱚᱲᱟᱢ ᱛᱚᱵᱮ ᱛᱚ᱾ ᱟᱪᱪᱷᱟ, ᱟᱢ ᱫᱚᱢ ᱟᱭᱳ ᱦᱚᱲ ᱠᱟᱱᱟ ᱥᱮᱢ ᱪᱤᱞᱤ ᱠᱟᱱᱟ? ᱤᱱᱟᱹ ᱦᱚᱸ ᱵᱟᱢ ᱧᱮᱞ ᱴᱷᱤᱠ ᱫᱟ? ᱪᱤᱞᱤ ᱞᱮᱠᱟᱢ ᱧᱮᱞᱤᱧ ᱠᱟᱱᱟ? ᱟᱭᱳ ᱦᱚᱲ ᱞᱮᱠᱟ ᱥᱮ ᱵᱟᱵᱟ ᱦᱚᱲ ᱞᱮᱠᱟ? ᱢᱚᱪᱟ ᱥᱟᱢᱲᱟᱣ ᱠᱟᱛᱮ ᱨᱚᱲ ᱢᱮ᱾ ᱟᱢ ᱨᱚᱲ ᱢᱮ ᱴᱷᱤᱠ ᱴᱷᱤᱠ᱾ ᱜᱚᱨᱚᱢ ᱠᱟᱹᱱᱟᱹᱧ ᱤᱧ ᱫᱚ᱾ ᱢᱟ, ᱪᱮᱫ ᱮᱢ ᱜᱚᱨᱚᱢ ᱠᱟᱱᱟ? ᱪᱮᱫ ᱤᱧ ᱜᱚᱨᱚᱢ ᱠᱟᱱᱟ? ᱢᱟ ᱥᱮ᱾ ᱴᱷᱤᱠ ᱦᱤᱢᱢᱚᱛ ᱮᱢ ᱨᱚᱲᱮᱫ ᱠᱟᱱ, ᱛᱤᱸᱜᱩ ᱪᱟᱸᱰᱚᱜ ᱠᱟᱱᱟᱢ? ᱢᱟ᱾ ᱛᱤᱸᱜᱩ ᱪᱟᱸᱰᱚᱜ ᱠᱟᱱᱟᱢ? ᱢᱤᱫ ᱪᱟᱸᱰᱚ ᱞᱟᱝ ᱮᱢᱟᱢᱟ ᱦᱟᱸᱜ ᱵᱟᱝ? ᱪᱮᱫ ᱞᱟᱹᱜᱤᱫ? ᱪᱮᱫ ᱮᱢ ᱪᱤᱠᱟᱹᱣ ᱠᱟᱫᱟ ᱤᱧ? ᱪᱮᱫ? ᱟᱸᱡᱚᱢ ᱢᱮ᱾ ᱤᱧ ᱪᱮᱫ ᱤᱧ ᱪᱤᱠᱟᱹᱣ ᱠᱟᱫᱟ? ᱪᱮᱫ ᱮᱢ ᱪᱤᱠᱟᱹᱣ ᱠᱟᱫᱟ? ᱤᱱᱟᱹ ᱦᱚᱸ ᱵᱟᱢ ᱧᱮᱞ ᱴᱷᱤᱠ ᱫᱟ? ᱤᱧ ᱨᱟᱪᱟᱧ ᱡᱚᱡᱚᱜ ᱠᱟᱱᱟ ᱟᱨ ᱪᱮᱫ ᱮᱢ ᱵᱚᱪᱚᱨ ᱵᱚᱪᱚᱨᱚᱜ ᱠᱟᱱᱟ? ᱥᱟᱞᱟ, ᱤᱧᱟᱹᱜ ᱢᱟᱱ ᱥᱚᱢᱢᱟᱱ ᱱᱚᱣᱟ ᱟᱹᱛᱩ ᱨᱮ ᱪᱟᱵᱟᱜ ᱠᱟᱱᱟ ᱱᱟᱦᱟᱜ ᱱᱤᱛᱚᱜ᱾ ᱪᱮᱫ ᱢᱟᱱ ᱥᱚᱢᱢᱟᱱ? ᱪᱮᱫ ᱢᱟᱱ ᱥᱚᱢᱢᱟᱱ? ᱪᱮᱫ ᱤᱧ ᱵᱟᱹᱲᱤᱡ ᱠᱮᱫᱟ? ᱟᱸᱡᱚᱢ ᱢᱮ, ᱵᱚᱠᱚᱧ ᱠᱩᱲᱤ, ᱟᱵᱚᱨᱮᱱ ᱰᱷᱮᱱᱟ ᱠᱩᱲᱤ ᱪᱤᱠᱟᱹᱛᱮ ᱡᱩᱫᱟᱹ ᱜᱮ ᱧᱮᱞᱚᱜ ᱠᱟᱱᱟ, ᱚᱱᱟ ᱨᱮᱱᱟᱜ ᱨᱚᱲ ᱨᱩᱣᱟᱹᱲ ᱤᱢᱟᱹᱧ ᱢᱮ᱾ ᱢᱤᱫ ᱫᱤᱱ ᱱᱚᱣᱟ ᱨᱮᱱᱟᱜ ᱠᱷᱚᱡᱽ ᱛᱚᱞᱟᱥ ᱮᱢ ᱦᱟᱛᱟᱣ ᱠᱟᱫᱟ? ᱚ ᱦᱚ ᱦᱚ ᱦᱚ᱾ ᱚᱱᱟ? ᱚᱱᱟ? ᱪᱮᱫ? ᱤᱧ ᱫᱚ ᱟᱢᱨᱮᱱ ᱵᱚᱠᱚᱢ ᱠᱩᱲᱤ ᱜᱩᱯᱤ ᱵᱟᱲᱟᱭᱮᱫᱮ ᱠᱟᱱᱟ? ᱦᱟᱱᱟ ᱱᱚᱣᱟ ᱵᱟᱢ ᱨᱚᱲᱟ᱾ ᱟᱢ ᱟᱞᱚᱢ ᱢᱮᱛᱟᱹᱧᱟ, ᱵᱩᱡᱽ ᱠᱮᱫᱟᱢ? ᱤᱧ ᱫᱚ ᱡᱟᱦᱟᱱᱟᱜ ᱵᱩᱜᱤ ᱵᱟᱹᱲᱤᱡ ᱤᱧ ᱠᱩᱞᱤ ᱫᱟᱲᱮᱭᱟᱭᱟ? ᱟᱢ ᱫᱚ ᱤᱨᱤᱞ ᱠᱩᱲᱤ ᱠᱟᱱᱟᱭ᱾ ᱟᱢ ᱥᱟᱢᱡᱷᱟᱣᱮᱢ᱾ ᱤᱧ ᱥᱟᱢᱡᱷᱟᱣᱮᱭᱟ, ᱤᱧ ᱥᱟᱢᱡᱷᱟᱣᱮᱭᱟ᱾ ᱟᱢ ᱫᱚ ᱜᱚᱜᱚ ᱵᱚᱫᱚᱞ ᱜᱚᱜᱚ ᱱᱤᱛᱚᱜ ᱢᱮᱱᱟᱜ ᱢᱮᱭᱟ᱾ ᱟᱨ ᱩᱱᱤ ᱵᱟᱢ ᱧᱮᱞ ᱫᱟᱲᱮᱭᱟᱭ ᱠᱟᱱᱟ? ᱛᱤᱱ ᱡᱚᱠᱷᱟᱜ ᱯᱷᱳᱱ ᱛᱮ ᱜᱟᱞᱢᱟᱨᱟᱜ ᱠᱟᱱᱟ, ᱚᱠᱟᱛᱮ ᱪᱟᱞᱟᱜ ᱠᱟᱱᱟ, ᱪᱤᱠᱟᱛᱮ ᱡᱩᱫᱟᱹ ᱜᱮ ᱧᱮᱞᱚᱜ ᱠᱟᱱᱟ? ᱦᱮᱸ? ᱟᱨ ᱵᱚᱛᱚᱨ ᱱᱚᱣᱟ ᱠᱟᱱᱟ᱾ ᱟᱢ ᱫᱚ ᱫᱚᱦᱚ ᱠᱟᱭ ᱢᱮ ᱚᱲᱟᱜ ᱨᱮ, ᱵᱚᱠᱚᱢ ᱠᱩᱲᱤ᱾ ᱟᱨᱮ, ᱛᱤᱱᱟᱹᱜ ᱞᱟᱹᱴᱩ ᱠᱟᱱᱟ, ᱵᱩᱲᱦᱤ ᱱᱟᱭ, ᱵᱟᱹᱧ ᱵᱟᱯᱞᱟᱭᱮᱭᱟ ᱱᱟᱦᱟᱜ᱾ ᱵᱟᱢ ᱧᱮᱞᱮ ᱠᱟᱱᱟ? ᱵᱟᱞᱮᱜ ᱠᱟᱱᱟᱭ᱾ ᱵᱟᱞᱮᱜ ᱠᱟᱱᱟᱭ᱾ ᱵᱟᱦ, ᱤᱧᱮᱢ ᱥᱤᱠᱷᱟᱹᱣ ᱫᱤᱧ ᱠᱟᱱ᱾ ᱫᱚᱦᱚ ᱠᱟᱭ ᱢᱮ, ᱵᱟᱸᱫᱤ ᱠᱟᱭ ᱢᱮ᱾ ᱵᱟᱸᱫᱤ ᱠᱟᱭ ᱢᱮ᱾ ᱱᱮᱥ ᱜᱮ ᱵᱟᱯᱞᱟ ᱤᱧ ᱢᱮᱱ ᱠᱟᱫᱟ᱾ ᱟᱨ ᱱᱚᱝᱠᱟ ᱪᱤᱠᱟᱛᱮ ᱡᱩᱫᱟᱹ ᱧᱮᱞᱚᱜ ᱠᱟᱱᱟ? ᱟᱫᱚ ᱚᱱᱟ ᱫᱚ ᱪᱤᱠᱟᱧ ᱟᱨᱮ, ᱩᱱᱟᱹᱜ ᱜᱮ ᱟᱢ ᱫᱚ ᱡᱟᱶᱟᱭ ᱨᱮᱭᱟᱜ ᱥᱚᱠ ᱢᱮᱱᱟᱜ ᱛᱟᱢᱟ, ᱤᱧ ᱴᱷᱮᱱ ᱞᱟᱹᱭᱟ ᱥᱮ ᱵᱟᱝ? ᱤᱧ ᱜᱩᱯᱤ ᱵᱟᱲᱟᱭ ᱜᱮᱭᱟ, ᱟᱢ ᱵᱚᱠᱚᱢ ᱠᱩᱲᱤ᱾ ᱤᱧ ᱵᱚᱞᱮᱢ ᱫᱷᱟᱢᱠᱟᱣ ᱠᱟᱱ᱾ ᱟᱫᱚ ᱚᱠᱟ ᱠᱚᱨᱮ ᱯᱷᱳᱱ ᱛᱮ ᱜᱟᱞᱢᱟᱨᱟᱜ ᱠᱟᱱᱟ? ᱤᱧ ᱫᱚ ᱠᱟᱹᱢᱤᱧ ᱪᱟᱞᱟᱜᱼᱟ ᱦᱟᱱᱛᱮ ᱱᱟᱛᱮ, ᱜᱩᱡᱽᱨᱟᱴ ᱤᱧ ᱪᱟᱞᱟᱜᱼᱟ, ᱦᱟᱱᱛᱮ ᱱᱟᱛᱮᱧ ᱪᱟᱞᱟᱜᱼᱟ ᱠᱟᱹᱢᱤ᱾ ᱟᱨ ᱟᱢ ᱫᱚ ᱚᱲᱟᱜ ᱨᱮ ᱟᱵᱮᱱ ᱵᱮᱱ ᱛᱟᱦᱮᱱ ᱠᱟᱱᱟ ᱦᱤᱞᱤᱭᱟ, ᱤᱱᱟᱹ ᱦᱚᱸ ᱵᱟᱢ ᱧᱮᱞ ᱥᱟᱢᱵᱲᱟᱣ ᱫᱟᱲᱮᱭᱟᱜ ᱠᱟᱱᱟ᱾ ᱚᱠᱟᱨᱮ ᱯᱷᱳᱱ ᱛᱮ ᱜᱟᱞᱢᱟᱨᱟᱜ ᱠᱟᱱᱟ, ᱡᱟᱦᱟᱸ ᱛᱤᱨᱮ ᱦᱟᱹᱴᱤᱭᱟᱹ ᱵᱟᱹᱴᱤ ᱠᱷᱚᱱ ᱧᱤᱫᱟᱹ ᱦᱤᱡᱩᱜᱼᱟ, ᱪᱮᱫ ᱦᱚᱸ ᱵᱟᱢ ᱢᱮᱛᱟᱣᱟᱭᱟ᱾ ᱦᱮᱸ? ᱤᱱᱟᱹ ᱢᱮᱱ ᱫᱚ ᱜᱟᱱᱚᱜᱼᱟ ᱥᱮ ᱵᱟᱝ? ᱛᱤᱱᱟᱹᱜ ᱧᱤᱫᱟᱹ ᱦᱤᱡᱩᱜ ᱠᱟᱱᱟ? 7 ᱵᱟᱡᱮ ᱫᱚ ᱛᱤᱱᱟᱹᱜ ᱧᱤᱫᱟᱹ ᱠᱟᱱᱟ? ᱟᱪᱪᱷᱟ, ᱟᱸᱡᱚᱢ ᱢᱮ᱾ ᱧᱮᱞ ᱢᱮ, ᱦᱟᱯᱮ, ᱛᱷᱤᱨᱚᱜ ᱢᱮ᱾ ᱫᱟᱜ ᱥᱮᱫ ᱮᱢ ᱯᱟᱸᱡᱟ ᱤᱫᱤᱭ ᱛᱟᱢᱟ᱾ ᱛᱷᱤᱨᱚᱜ ᱢᱮ᱾ ᱪᱤᱠᱟᱛᱮ ᱡᱩᱫᱟᱹ ᱜᱮ ᱧᱮᱞᱚᱜ ᱠᱟᱱᱟ, ᱚᱱᱟ ᱫᱚ ᱛᱷᱚᱲᱟ ᱜᱟᱱ ᱯᱟᱛᱟ ᱞᱟᱜᱟᱣ ᱢᱮ᱾ ᱟᱨ ᱵᱚᱛᱚᱨ ᱫᱚ ᱱᱚᱣᱟ, ᱱᱮᱛᱟᱨ ᱠᱩᱲᱤ ᱜᱤᱫᱽᱨᱟᱹ ᱦᱚᱲ ᱠᱚᱲᱟ ᱵᱟᱹᱜᱤ ᱠᱟᱛᱮ ᱚᱠᱟ ᱫᱚ ᱫᱤᱠᱩ ᱠᱚᱲᱟ ᱴᱷᱮᱱ ᱦᱚᱸᱠᱚ ᱨᱚᱲ ᱞᱟᱸᱫᱟᱭᱟ᱾ ᱚᱱᱟ ᱵᱚᱛᱚᱨ, ᱦᱚᱲ ᱠᱚᱲᱟ ᱫᱚ ᱡᱟᱦᱟᱸ ᱨᱮ ᱨᱚᱲ ᱞᱟᱸᱫᱟ ᱠᱷᱟᱡ ᱥᱟᱵ ᱛᱤᱨᱩᱵ ᱠᱟᱛᱮᱢ ᱵᱟᱯᱞᱟᱭᱮᱭᱟ᱾ ᱟᱛᱳ ᱨᱮᱱ ᱦᱚᱲ ᱦᱚᱸᱠᱚ ᱜᱚᱲᱚᱜᱼᱟ, ᱱᱩᱭ ᱯᱷᱟᱞᱱᱟ ᱨᱮ ᱱᱚᱝᱠᱟ ᱦᱩᱭ ᱠᱟᱱᱟ, ᱫᱮᱞᱟ ᱵᱚᱱ ᱵᱟᱯᱞᱟ ᱠᱟᱭᱟ, ᱥᱟᱵ ᱛᱤᱨᱩᱵ ᱠᱟᱛᱮ ᱛᱚᱞ ᱰᱷᱩᱢᱵᱟᱹᱜ ᱠᱟᱛᱮ ᱞᱮ ᱵᱟᱯᱞᱟᱭᱮᱭᱟ᱾ ᱢᱮᱱᱠᱷᱟᱱ ᱮᱴᱟᱜ ᱠᱚᱲᱟ, ᱮᱴᱟᱜ ᱡᱟᱹᱛ ᱠᱚᱲᱟ ᱨᱮ ᱨᱚᱲ ᱞᱟᱸᱫᱟ ᱞᱮᱠᱷᱟᱱ ᱟᱨ ᱚᱱᱠᱟ ᱞᱮᱠᱷᱟᱱ ᱪᱤᱠᱟᱹᱭᱮᱭᱟᱢ? ᱪᱤᱠᱟᱹᱭᱮᱭᱟᱢ? ᱟᱪᱪᱷᱟ, ᱚᱱᱟ ᱫᱚᱧ ᱠᱩᱞᱤᱭᱮᱭᱟ᱾ ᱠᱩᱞᱤᱭᱮᱢ, ᱮᱠᱫᱚᱢ ᱢᱚᱡᱽ ᱛᱮ ᱠᱩᱞᱤᱭᱮᱢ, ᱢᱚᱡᱽ ᱛᱮᱢ ᱠᱩᱞᱤᱭᱮᱭᱟ᱾ ᱦᱚᱲ ᱠᱚᱲᱟ ᱠᱟᱱᱟ ᱥᱮ ᱫᱤᱠᱩ ᱠᱚᱲᱟ? ᱟᱨ ᱛᱩᱨᱟᱹᱛ ᱜᱮ ᱡᱩᱫᱤ ᱡᱟᱦᱟᱸ ᱨᱮ ᱚᱱᱠᱟ ᱦᱩᱭ ᱠᱟᱱᱟ, ᱛᱩᱨᱟᱹᱛ ᱜᱮ ᱵᱤᱫᱟᱹ ᱠᱟᱭ ᱦᱩᱭᱩᱜᱼᱟ᱾ ᱵᱟᱠᱷᱟᱡ ᱵᱚᱞᱮ ᱦᱚᱲ ᱠᱚᱲᱟ ᱨᱮᱱᱟᱜ, ᱵᱩᱡᱷᱟᱹᱣᱮᱭᱟᱹᱧ᱾ ᱦᱚᱲ ᱠᱚᱲᱟ ᱨᱮᱱᱟᱜ ᱫᱚ ᱠᱚᱭ ᱴᱮᱱᱥᱚᱱ ᱵᱟᱹᱱᱩᱜᱼᱟ, ᱠᱚᱭ ᱴᱮᱱᱥᱚᱱ᱾ ᱢᱤᱫ ᱜᱷᱟᱹᱲᱤ ᱛᱮᱵᱚᱱ ᱥᱟᱵ ᱫᱩᱲᱩᱵᱮᱭᱟ ᱟᱨ ᱛᱩᱨᱟᱹᱛ ᱵᱚᱱ ᱡᱤᱢᱟᱹᱭᱟ᱾ ᱫᱤᱠᱩ ᱠᱚᱲᱟ ᱠᱷᱟᱱ ᱪᱤᱠᱟᱹᱭᱮᱭᱟ? ᱢᱟᱥᱮ, ᱫᱤᱠᱩ ᱠᱚᱲᱟ ᱠᱷᱟᱱ ᱮᱢ ᱪᱤᱠᱟᱹᱭᱮᱭᱟ? ᱚᱠᱟᱨᱮᱢ ᱤᱫᱤ ᱡᱤᱢᱟᱹ ᱠᱟᱭᱟ? ᱟᱨ ᱩᱱᱠᱩ ᱴᱷᱮᱱ ᱞᱟᱹᱲᱦᱟᱹᱭ ᱞᱟᱹᱜᱤᱫ ᱦᱚᱲ ᱦᱚᱸ ᱵᱟᱠᱚ ᱜᱚᱲᱚᱜᱼᱟ᱾ ᱚᱱᱟ ᱞᱟᱹᱜᱤᱫ ᱚᱠᱚᱭ ᱦᱚᱸ ᱵᱟᱠᱚ ᱜᱚᱲᱚᱜᱼᱟ, ᱠᱟᱱᱟ ᱥᱮ ᱵᱟᱝ? ᱛᱮᱦᱮᱧ ᱜᱮᱢ ᱠᱩᱞᱤᱭᱮᱭᱟ, ᱵᱚᱦᱚᱜ ᱵᱟᱹᱲᱤᱡ ᱪᱟᱵᱟᱣ ᱟᱠᱟᱱ ᱛᱟᱢᱟ᱾ ᱪᱟᱞᱟᱣ ᱞᱟᱹᱜᱤᱫ ᱢᱤᱫ ᱯᱟᱨ ᱟᱪᱪᱷᱟ, ᱚᱱᱟ ᱠᱟᱛᱷᱟᱧ ᱠᱩᱞᱤᱭᱮᱭᱟ᱾ ᱠᱩᱞᱤᱭᱮᱢ᱾ ᱫᱟ ᱠᱚᱱᱴᱤ᱾ ᱪᱮᱫ ᱮᱢ ᱢᱮᱱᱫᱟ ᱦᱤᱞᱤ? ᱪᱮᱫ ᱟᱫᱚ ᱟᱢ ᱫᱚ ᱱᱚᱜᱼᱚ ᱱᱚᱝᱠᱟ ᱟᱹᱰᱤ ᱡᱩᱫᱟᱹᱧ ᱧᱮᱞᱮᱫ ᱢᱮ ᱠᱟᱱ, ᱟᱫᱚ ᱪᱮᱫ ᱮᱢ ᱪᱤᱠᱟ ᱠᱮᱫᱟ ᱵᱤᱴᱤ ᱱᱩᱱᱟᱹᱜ ᱫᱚ? ᱟᱨ ᱠᱷᱟᱹᱞᱤᱢ ᱫᱩᱲᱩᱵ ᱜᱩᱥᱤᱭᱟᱹᱣ ᱠᱚᱜ ᱠᱟᱱ᱾ ᱫᱩᱲᱩᱵ ᱡᱤᱨᱟᱹᱣ ᱠᱟᱹᱱᱟᱹᱧ᱾ ᱟᱫᱚ ᱱᱚᱜᱼᱚᱭ ᱟᱹᱰᱤ ᱡᱩᱫᱟᱹᱧ ᱧᱮᱞᱮᱫ ᱢᱮᱭᱟ, ᱞᱟᱡ ᱠᱚᱦᱚᱸ ᱦᱚᱲᱢᱚ ᱠᱚᱦᱚᱸ᱾ ᱟᱫᱚ ᱱᱩᱱᱟᱹᱜ ᱫᱚ ᱪᱮᱫ ᱮᱢ ᱪᱤᱠᱟ ᱠᱮᱫᱟ ᱵᱤᱴᱤ? ᱦᱟᱭ ᱨᱮ ᱦᱟᱭ, ᱤᱧ ᱫᱚ ᱱᱚᱜᱼᱚᱭ ᱛᱤᱱᱟᱹᱜ ᱟᱢ ᱫᱚ, ᱟᱢ ᱫᱟᱫᱟ ᱛᱟᱹᱞᱤᱧᱮᱢ ᱚᱯᱚᱢᱟᱱ ᱠᱮᱫ ᱞᱤᱧᱟ᱾ ᱟᱫᱚ ᱵᱤᱴᱤ, ᱦᱚᱲ ᱠᱚᱲᱟ ᱠᱟᱱᱟ ᱥᱮ ᱫᱤᱠᱩ ᱠᱚᱲᱟ ᱠᱟᱱᱟ ᱵᱤᱴᱤ? ᱦᱚᱲ ᱠᱚᱲᱟ ᱠᱟᱱ ᱜᱮᱭᱟᱭ ᱦᱤᱞᱤ᱾ ᱦᱮᱸ? ᱦᱚᱲ ᱠᱚᱲᱟ ᱠᱟᱱ ᱜᱮᱭᱟᱭ᱾ ᱢᱟ ᱵᱟᱠᱷᱟᱱ ᱫᱤᱠᱩ ᱠᱚᱲᱟ ᱠᱷᱟᱡ ᱫᱚ ᱜᱟᱛᱮ, ᱚᱠᱟ ᱨᱮᱱ ᱦᱚᱲ ᱠᱚᱲᱟ ᱠᱟᱱᱟᱭ? ᱟᱫᱚ ᱞᱟᱹᱭ ᱢᱮ ᱵᱚᱞᱮ, ᱵᱟᱠᱷᱟᱡ ᱞᱮ ᱡᱤᱢᱟᱹ ᱠᱟᱢᱟᱞᱮ, ᱟᱢ ᱫᱟᱫᱟᱧ ᱞᱟᱹᱭ ᱟᱭᱟ᱾ ᱪᱮᱫ ᱯᱮ ᱡᱤᱢᱟᱹ ᱠᱟᱹᱧᱟ ᱦᱤᱞᱤ? ᱢᱟ ᱱᱟᱦᱟᱜ ᱤᱧ ᱯᱷᱳᱱ ᱟᱹᱭᱟᱹᱧ ᱦᱟᱸᱜ᱾ ᱤᱫᱤᱭᱤᱧ ᱜᱮ ᱢᱮᱱ ᱠᱟᱫᱟᱭ᱾ ᱯᱷᱳᱱ ᱛᱮ ᱦᱟᱸᱜ ᱤᱧ ᱢᱮᱛᱟᱭᱟ, ᱤᱫᱤᱭᱤᱧ ᱢᱮ ᱦᱮᱸ᱾ ᱚᱱᱮ ᱚᱱᱠᱟ ᱵᱤᱴᱤ, ᱟᱢ ᱦᱚᱸ ᱵᱟᱢ ᱞᱟᱹᱭᱫᱟ᱾ ᱟᱹᱰᱤ ᱟᱸᱴᱮᱢ ᱵᱟᱹᱲᱤᱡ ᱠᱮᱫᱟ ᱵᱤᱴᱤ᱾ ᱞᱟᱹᱭ ᱦᱚᱸ ᱢᱚᱡᱽ ᱛᱮᱦᱚᱸ ᱵᱟᱢ ᱞᱟᱹᱭᱟᱹᱧ ᱠᱟᱱᱟ᱾ ᱟᱢ ᱫᱟᱫᱟ ᱦᱚᱸ ᱠᱟᱡᱟᱠ ᱮ ᱮᱜᱮᱨ ᱫᱤᱧ ᱠᱟᱱᱟ, ᱥᱤᱧ ᱧᱤᱫᱟᱹ ᱮᱜᱮᱨ ᱫᱤᱧ ᱠᱟᱱᱟ᱾ ᱱᱮ ᱫᱟᱞᱤᱧ ᱱᱮ ᱵᱟᱝ, ᱚᱱᱠᱟ ᱜᱮ ᱠᱷᱩᱵ ᱮᱜᱮᱨ ᱫᱤᱧ ᱠᱟᱱᱟ᱾ ᱟᱢ ᱠᱷᱟᱹᱛᱤᱨ ᱛᱮ ᱤᱧ ᱮᱜᱮᱨᱤᱧ ᱡᱚᱢᱮᱫ ᱠᱟᱱᱟ, ᱢᱚᱡᱽ ᱛᱮᱦᱚᱸ ᱵᱟᱢ ᱞᱟᱹᱭᱟᱹᱧ ᱠᱟᱱᱟ᱾ ᱞᱟᱹᱭ ᱢᱮ ᱵᱤᱴᱤ, ᱞᱟᱹᱭ ᱢᱮ᱾ ᱟᱨᱮ ᱢᱟᱥᱮ, ᱛᱤᱱᱟᱹᱜ ᱮᱢ ᱚᱯᱚᱢᱟᱱ ᱠᱮᱫ ᱞᱤᱧᱟ ᱟᱢ ᱫᱚ? ᱦᱮᱸ? ᱟᱵᱚ ᱟᱛᱳ ᱠᱷᱚᱱ ᱦᱚᱸᱢ ᱚᱯᱚᱢᱟᱱ ᱠᱮᱫ ᱞᱤᱧᱟ, ᱟᱨ ᱤᱧ ᱦᱚᱸ ᱮᱜᱮᱨᱤᱧ ᱡᱚᱢᱮᱫ ᱠᱟᱱᱟ᱾ ᱟᱫᱚ ᱪᱮᱫ ᱤᱧ ᱚᱯᱚᱢᱟᱱ ᱵᱮᱱᱟ? ᱤᱫᱤᱭᱤᱧ ᱜᱮ ᱢᱮᱱ ᱠᱟᱫᱟᱭ, ᱚᱱᱟ ᱫᱚ ᱵᱟᱭ ᱤᱫᱤᱭᱤᱧ ᱠᱷᱟᱡ ᱩᱱᱟᱹᱜ ᱨᱮᱦᱚᱸ᱾ ᱚᱠᱚᱭ ᱵᱟᱲᱟᱭ ᱵᱤᱴᱤ? ᱦᱮᱸ ᱦᱤᱞᱤ᱾ ᱵᱟᱹᱧ ᱯᱟᱹᱛᱭᱟᱹᱜ ᱠᱟᱱᱟ ᱤᱧ ᱫᱚ᱾ ᱤᱫᱤᱭᱤᱧ ᱠᱷᱟᱡ ᱫᱚ ᱧᱮᱞ ᱢᱮ ᱱᱟᱦᱟᱜ᱾ ᱱᱤᱛ ᱵᱚᱨᱚᱝ ᱯᱷᱳᱱ ᱛᱮ ᱦᱟᱸᱜ ᱤᱧ ᱢᱮᱛᱟᱣᱟᱭ ᱠᱟᱱᱟ᱾ ᱤᱧ ᱜᱮ ᱵᱷᱟᱵᱽᱱᱟᱧ ᱟᱹᱭᱠᱟᱹᱣ ᱫᱟ, ᱮᱠᱫᱚᱢ ᱛᱤᱱᱟᱹᱜ ᱠᱚ ᱨᱚᱲ ᱞᱤᱧᱟ ᱤᱧ ᱫᱚ, ᱟᱵᱚ ᱟᱛᱳ ᱦᱚᱲ ᱫᱚ᱾ ᱮᱠᱟᱞᱛᱮ, ᱟᱨ ᱟᱢ ᱫᱟᱫᱟ ᱦᱚᱸ ᱠᱟᱡᱟᱠ ᱮ ᱨᱟᱸᱜᱟᱜ ᱠᱟᱱᱟᱭ᱾ ᱟᱹᱰᱤ ᱢᱩᱥᱠᱤᱞᱤᱧ ᱟᱹᱭᱠᱟᱹᱣ ᱫᱟ, ᱟᱹᱰᱤ ᱵᱷᱟᱵᱽᱱᱟ ᱜᱤᱧ ᱟᱹᱭᱠᱟᱹᱣ ᱫᱟ᱾ ᱩᱱᱤ ᱫᱤᱠᱩ ᱠᱚᱲᱟ ᱥᱚᱸᱜᱮ ᱤᱧ ᱨᱚᱲ ᱞᱟᱸᱫᱟ ᱦᱮᱣᱟᱭᱮᱱᱟ᱾ ᱟᱨ ᱱᱤᱛ ᱢᱟ ᱱᱚᱜᱼᱚᱭ ᱵᱟᱹᱭ ᱵᱟᱹᱭ ᱛᱮ ᱧᱮᱞ ᱦᱚᱸᱧ ᱧᱮᱞ ᱴᱷᱤᱠᱚᱜ ᱠᱟᱱᱟ᱾ ᱟᱨ ᱚᱲᱟᱜ ᱨᱮᱦᱚᱸ ᱠᱤᱱ ᱵᱟᱲᱟᱭ ᱠᱤᱫᱤᱧᱟ ᱤᱧ ᱫᱟᱫᱟ ᱦᱚᱸ᱾ ᱤᱧ ᱫᱟᱫᱟ ᱦᱚᱸ ᱫᱚᱢᱮ ᱮᱜᱮᱨ ᱠᱟᱱᱟᱭ ᱤᱧ ᱦᱤᱞᱤ᱾ ᱤᱧ ᱦᱤᱞᱤ ᱢᱮᱛᱟᱹᱣᱟᱹᱧ ᱠᱟᱱᱟ, "ᱦᱮᱸᱫᱟ ᱴᱤ, ᱪᱤᱠᱟᱹᱛᱮ ᱡᱩᱫᱟᱹ ᱜᱤᱧ ᱧᱮᱞᱮᱫ ᱢᱮᱭᱟ?" ᱱᱚᱜᱼᱚ ᱱᱚᱝᱠᱟ ᱧᱮᱞᱚᱜ ᱠᱟᱱᱮ ᱱᱮᱛᱟᱨ ᱢᱟ ᱡᱩᱫᱟᱹ ᱜᱮ᱾ ᱟᱨ ᱠᱩᱞᱤᱭᱮᱫᱤᱧ ᱠᱟᱱᱟ ᱚᱱᱟ ᱦᱚᱸ, ᱵᱚᱞᱮ ᱦᱚᱲ ᱠᱚᱲᱟ ᱠᱟᱱᱟᱭ ᱥᱮ ᱫᱤᱠᱩ ᱠᱚᱲᱟ ᱠᱟᱱᱟᱭ? ᱟᱨ ᱪᱮᱫ ᱞᱮᱠᱟᱧ ᱮᱲᱮ ᱠᱮᱫᱮᱭᱟ, ᱵᱚᱞᱮ ᱫᱤᱠᱩ ᱠᱚᱲᱟ ᱠᱟᱱᱟᱭ ᱟᱨᱤᱧ ᱞᱟᱹᱭ ᱟᱫᱮᱭᱟ ᱦᱚᱲ ᱠᱚᱲᱟ ᱠᱟᱱᱟᱭ᱾ ᱚᱱᱠᱟᱧ ᱮᱲᱮ ᱠᱮᱫᱮᱭᱟ᱾ ᱦᱟᱯᱳᱧ ᱯᱷᱳᱱᱟᱭ ᱞᱮᱜᱮ ᱛᱤᱦᱤᱧ ᱫᱚ, ᱢᱮᱛᱟᱣᱟᱹᱧ ᱵᱚᱞᱮ ᱤᱫᱤᱭᱤᱧ ᱢᱮ, ᱵᱚᱞᱮ ᱚᱲᱟᱜ ᱨᱮᱦᱚᱸ ᱠᱚ ᱵᱟᱲᱟᱭ ᱠᱮᱫᱮᱭᱟ᱾ किसका फोन बज रहा है? ओ, हेलो, ᱦᱮᱞᱳ᱾ ᱦᱮᱸ, ᱢᱟ ᱨᱚᱲ ᱯᱮ᱾ ᱪᱮᱫ ᱢᱮᱱᱫᱟ? ᱚ, ᱰᱮᱞᱤᱵᱷᱟᱨᱤ ᱦᱩᱭᱱᱟ ᱵᱟᱝ? ᱟᱪᱪᱷᱟ, ᱚᱱᱟ ᱫᱚ ᱢᱚᱴᱷᱮ ᱟᱞᱚ ᱪᱤᱱᱛᱟᱹᱭᱟᱯᱮ, ᱟᱞᱮ ᱢᱮᱱᱟᱜ ᱞᱮᱭᱟ, ᱟᱯᱮ ᱫᱚ ᱤᱫᱤᱭᱟ, ᱱᱟᱥᱮ ᱦᱚᱸ ᱟᱞᱚᱯᱮ ᱪᱤᱱᱛᱟᱹᱭᱟ᱾ ᱱᱤᱛ ᱜᱮ ᱢᱤᱫ ᱜᱷᱟᱹᱲᱤᱡ ᱵᱟᱫ ᱦᱟᱸᱜ, ᱟᱪᱪᱷᱟ, ᱚᱱᱛᱮ ᱜᱮ ᱪᱟᱞᱟᱜ ᱠᱟᱱᱟ ᱦᱟᱸᱜ᱾ ᱜᱟᱰᱟ ᱯᱩᱞ ᱥᱮᱫ ᱨᱮᱜᱮ ᱧᱟᱯᱟᱢ ᱯᱮ᱾ ᱴᱷᱤᱠ ᱜᱮᱭᱟ, ᱴᱷᱤᱠ ᱜᱮᱭᱟ, ᱫᱚᱦᱚᱭ ᱫᱟᱞᱮ᱾ ᱥᱟᱞᱟ, ᱟᱹᱰᱤ ᱢᱩᱥᱠᱤᱞ ᱨᱮ ᱟᱞᱮ ᱫᱚ ᱵᱤᱯᱚᱫ ᱨᱮ ᱯᱟᱲᱟᱣ ᱮᱱᱟ᱾ ᱟᱹᱰᱤ ᱥᱟᱱᱛᱟᱞ ᱠᱩᱲᱤ ᱱᱚᱝᱠᱟ ᱱᱚᱝᱠᱟ ᱢᱮᱱᱫᱟ ᱜᱚᱨᱵᱷᱚᱵᱚᱛᱤ ᱦᱩᱭᱱᱟ᱾ ᱟᱞᱮ ᱫᱚ ᱚᱠᱟᱨᱮ ᱫᱚᱦᱚᱭᱟ ᱩᱱᱤ ᱫᱚ? ᱚᱠᱟᱨᱮ ᱤᱫᱤ ᱠᱟᱛᱮ ᱫᱚᱦᱚᱭᱟ? ᱚᱲᱟᱜ ᱨᱮᱫᱚ ᱟᱞᱮ ᱫᱚᱦᱚ ᱦᱚᱪᱚᱣᱟ? ᱟᱨ ᱫᱚᱦᱚ ᱞᱟᱭ ᱠᱷᱟᱡ ᱢᱟ ᱩᱱᱤ ᱥᱟᱱᱛᱟᱞ ᱠᱩᱲᱤ ᱟᱞᱮ ᱯᱷᱳᱱ ᱫᱟ, ᱤᱫᱤᱭᱟ, ᱤᱫᱤᱭᱟ᱾ ᱩᱱᱤ ᱛᱚᱨᱟ ᱠᱟᱦᱟᱸ ᱨᱟᱠᱷᱵᱚ ᱜᱮ? ᱠᱟᱦᱟᱸ ᱨᱟᱠᱷᱵᱚ? ᱟᱨ ᱵᱷᱟᱜᱟᱭ ᱫᱤ ᱛᱚ ᱢᱟᱨ ᱠᱮ᱾ ᱜᱟᱶ ᱣᱟᱞᱟ ᱪᱷᱩᱲᱛᱚ ᱦᱟᱢᱨᱟ? ᱱᱟ ᱪᱷᱩᱲᱛᱚ᱾ ᱵᱷᱟᱜᱟᱭ ᱫᱤ ᱛᱚ᱾ ᱱᱟ, ᱚᱴᱟ ᱥᱮ ᱯᱞᱟᱱᱤᱝ ᱵᱟᱱᱟᱣ ᱞᱮᱛᱮ᱾ ᱪᱟᱞ ᱛᱚᱨᱟ ᱞᱮ ᱡᱤᱵᱚ᱾ ᱟᱨ ᱱᱚᱫᱤᱭᱟ ᱫᱮᱱ ᱚᱠᱟ ᱢᱟᱨᱤ ᱯᱷᱮᱸᱠ ᱫᱮᱵᱚ᱾ ᱛᱟ ᱠᱮ ᱡᱟᱱᱮ ᱯᱟᱨᱛᱚ, ᱠᱮ ᱢᱟᱨᱞᱮ, ᱱᱟ ᱢᱟᱨᱞᱮ᱾ ᱚᱱᱟ ᱫᱚ, ᱚᱱᱟ ᱵᱩᱫᱽᱫᱷᱤ, ᱚᱱᱟ ᱟᱭᱰᱤᱭᱟ ᱞᱟᱜᱟᱣ ᱦᱩᱭᱩᱜᱼᱟ᱾ ᱟᱨ ᱵᱟᱝᱠᱷᱟᱡ ᱥᱟᱱᱛᱟᱲ ᱫᱚ ᱰᱩᱜᱽᱰᱩᱜᱤᱭᱟ ᱵᱟᱡᱟᱣ ᱞᱮᱠᱷᱟᱡ ᱟᱞᱮ ᱫᱚ ᱛᱟᱦᱮᱸ ᱦᱚᱪᱚ ᱞᱮᱭᱟ ᱱᱚᱰᱮ ᱫᱚ᱾ ᱚᱠᱟ ᱚᱴᱮ ᱯᱟᱞᱟᱝ ᱠᱟᱞ᱾ ᱪᱮᱲᱤ ᱠᱮ ᱟᱱᱵᱮ, ᱟᱨ ᱱᱚᱫᱤᱭᱟ ᱫᱚ ᱢᱟᱨᱤ ᱯᱷᱮᱸᱠ ᱫᱮᱵᱮ᱾ ᱟᱪᱪᱷᱟ, ᱴᱷᱤᱠ᱾ ᱡᱟ ᱦᱩᱭᱩᱜ᱾ ᱟᱪᱪᱷᱟ, ᱴᱷᱤᱠ ᱦᱳ᱾ ᱱᱚᱫᱤᱭᱟ ᱫᱚ ᱱᱚᱝᱠᱟ ᱦᱟᱠᱟᱣ ᱫᱮ᱾ ᱚᱱᱟ ᱠᱚᱨᱮ ᱫᱮᱠᱷᱮᱞ ᱫᱮ᱾ ᱯᱷᱳᱱ ᱠᱚᱨᱮ᱾ ᱱᱚᱢᱵᱚᱨ ᱮᱠᱴᱟ ᱱᱚᱢᱵᱚᱨ ᱥᱮ ᱫᱚᱨᱠᱟᱨ ᱞᱮ᱾ ᱟᱪᱪᱷᱟ, ᱴᱨᱟᱭ ᱠᱟᱛᱮ᱾ ᱦᱮᱞᱳ᱾ ᱦᱮᱸ, ᱦᱮᱸ, ᱱᱚᱫᱤᱭᱟ ᱡᱤᱜᱩᱨ ᱭᱟᱱ᱾ ᱦᱮᱸ᱾ ᱡᱚᱞᱫᱤ᱾ ᱴᱷᱤᱠ᱾ ᱟᱫᱚ ᱯᱞᱟᱱᱤᱝ ᱫᱚ ᱚᱸᱰᱮ ᱜᱮ ᱱᱤᱛᱚᱜ ᱱᱚᱣᱟ ᱛᱮᱠᱚ ᱩᱰᱩᱠᱟ ᱱᱚᱣᱟ, ᱟᱨ ᱱᱚᱣᱟ ᱛᱮᱜᱮ ᱩᱱᱤ ᱫᱚ ᱦᱮᱞᱟᱣ ᱜᱚᱫ ᱠᱟᱭ ᱦᱩᱭᱩᱜᱼᱟ᱾ ᱟᱨ ᱵᱟᱠᱷᱟᱡ ᱯᱩᱨᱟ ᱪᱷᱩᱲᱵᱮ ᱱᱟᱭ᱾ ᱱᱟᱭᱛᱚ ᱦᱟᱢᱨᱟ ᱯᱚᱠᱮᱲ ᱞᱮᱛᱚ ᱱᱟ ᱛᱚ ᱮᱦᱴᱮ ᱥᱮ ᱚᱠᱨᱟ ᱢᱟᱨ ᱫᱮ᱾ ᱨᱚ᱾ ᱡᱟᱭ ᱦᱳᱠ᱾ ᱵᱷᱟᱜᱮ ᱦᱚᱦᱚ ᱠᱟᱹᱫᱤᱧᱟ, ᱢᱤᱛᱟᱹᱧ ᱠᱟᱱᱟ ᱵᱚᱞᱮ ᱡᱚᱞᱫᱤ ᱦᱤᱡᱩᱜ ᱢᱮ, ᱮᱠᱫᱚᱢ ᱱᱤᱛ ᱜᱤᱧ ᱪᱟᱞᱟᱣ ᱜᱚᱫᱚᱜᱼᱟ᱾ ᱵᱷᱟᱜᱮ ᱦᱚᱦᱚ ᱠᱟᱫᱤᱧᱟ, ᱵᱟᱠᱷᱟᱡ ᱤᱧ ᱦᱤᱞᱤ ᱛᱟᱹᱠᱤᱱ ᱫᱚ ᱮᱠᱫᱚᱢ ᱠᱤᱱ ᱫᱟᱞ ᱜᱚᱡᱤᱧᱟ ᱥᱟᱹᱨᱤᱜᱮ᱾ ᱦᱚᱦᱚ ᱠᱟᱫᱤᱧᱟᱹ ᱡᱟᱹᱱᱤᱡ ᱤᱫᱤᱭᱤᱧ ᱞᱟᱹᱜᱤᱫ ᱜᱮ᱾ ᱦᱟᱯᱳᱧ ᱪᱟᱞᱟᱣ ᱞᱮᱱ ᱜᱮ ᱱᱤᱛ ᱫᱚ᱾ ᱭᱟᱣᱤᱞ ᱠᱟᱞᱤᱭᱟ ᱱᱟᱭᱟᱣ᱾ ᱳ ᱫᱮᱠ ᱫᱮᱠᱷᱟᱞᱳ ᱭᱟᱣ᱾ ᱮᱦᱮ ᱵᱷᱮᱴ ᱠᱟᱨᱵᱮ, ᱟᱨ ᱵᱮᱴᱷᱟ ᱠᱮ ᱞᱮ ᱡᱟᱵᱮ ᱠᱟᱵᱚ ᱮᱱᱮ ᱵᱚᱞ ᱞᱳᱠ ᱭᱟ ᱛᱚ ᱨᱳᱰᱣᱟ ᱠᱚ ᱫᱮᱠ ᱞᱮᱛᱚ᱾ ᱪᱟᱞ ᱯᱚᱨᱚᱥ ᱵᱩᱱᱤᱭᱟ ᱫᱮᱱ᱾ ᱫᱮᱞᱟ᱾ ᱟᱫᱚ ᱚᱠᱟᱛᱮ ᱪᱟᱞᱟᱣ ᱟᱭᱟ? ᱚ, ᱟᱞᱮ ᱚᱲᱟᱜ ᱛᱮ, ᱟᱞᱮ ᱚᱲᱟᱜ ᱛᱮ ᱤᱫᱤᱭᱟ ᱟᱯᱮ ᱫᱚ᱾ ᱱᱚᱰᱮ ᱫᱚ ᱦᱚᱨ ᱟᱲᱮ ᱠᱟᱱᱟ, ᱱᱚᱰᱮ ᱫᱚ ᱦᱚᱲ ᱠᱚ ᱱᱚᱝᱠᱟ ᱛᱮ ᱪᱟᱞᱟᱜ ᱦᱤᱡᱩᱜ ᱟᱠᱚ, ᱟᱨ ᱵᱟᱝᱠᱷᱟᱡ ᱧᱮᱞ ᱞᱮᱠᱷᱟᱡ ᱢᱮᱱᱟᱠᱚ, "ᱱᱩᱭ ᱯᱚᱨᱡᱚ ᱥᱚᱸᱜᱮ ᱫᱚ ᱪᱮᱫ ᱮ ᱜᱚᱯ ᱫᱟ?" ᱥᱮ ᱵᱟᱝ? ᱦᱮᱸ᱾ ᱫᱮᱞᱟ, ᱢᱟ ᱫᱩᱲᱩᱵ ᱯᱮ, ᱢᱟ᱾ ᱢᱟ ᱫᱩᱲᱩᱵ ᱯᱮ᱾ ᱫᱮᱞᱟ, ᱪᱚᱞᱚ᱾ ᱚᱱᱛᱮ ᱪᱟᱞᱟᱣ, ᱚᱱᱛᱮ ᱜᱟᱡᱟᱲ ᱥᱮᱫ, ᱦᱮᱸ? ᱦᱮᱸ᱾ ᱪᱚᱞᱚ᱾ ᱦᱤᱡᱩᱜ ᱯᱮ, ᱮᱠᱫᱚᱢ ᱟᱞᱚᱯᱮ ᱵᱚᱛᱚᱨᱚᱜᱼᱟ᱾ ᱟᱫᱚ ᱜᱟᱡᱟᱲ ᱥᱮᱫ ᱫᱚ ᱪᱮᱠᱟ ᱞᱟᱹᱜᱤᱫ ᱮᱢ ᱤᱫᱤᱭᱮᱫᱤᱧᱟ? ᱟᱯᱮ ᱚᱲᱟᱜ ᱛᱮ ᱵᱟᱢ ᱤᱫᱤᱭᱤᱧᱟ? ᱚᱱᱛᱮ ᱨᱮᱞᱟᱝ ᱜᱟᱞᱢᱟᱨᱟᱣ ᱞᱮᱜᱮ, ᱚᱠᱟᱴᱟᱜ ᱠᱩᱴᱷᱤ ᱨᱮ ᱟᱫᱚ ᱤᱫᱤᱭᱟ ᱟᱞᱮ ᱫᱚ? ᱟᱞᱮ ᱫᱚ ᱵᱟᱨᱭᱟ ᱵᱟᱝᱞᱟ ᱢᱮᱱᱟᱜᱼᱟ ᱛᱚ᱾ ᱚ᱾ ᱢᱟᱨᱮᱱᱟᱜ ᱥᱮ ᱱᱟᱣᱟᱱᱟᱜ ᱠᱩᱴᱷᱤ ᱨᱮ ᱟᱯᱮ ᱫᱚ ᱤᱫᱤᱭᱟ, ᱚᱸᱰᱮ ᱜᱟᱞᱢᱟᱨᱟᱣ ᱩᱨᱤᱡᱟ᱾ ᱚ᱾ ᱪᱚᱞᱚ᱾ ᱫᱮᱞᱟᱝ᱾ ᱛᱚᱵᱮ ᱟᱯᱮ ᱫᱚ, ᱛᱚᱵᱮ ᱫᱚ ᱟᱯᱮ ᱫᱚ ᱪᱟᱞᱟᱜ ᱜᱮᱭᱟ ᱯᱮ ᱛᱚ? ᱪᱟᱞᱟᱣ ᱜᱮ, ᱪᱮᱫᱟᱜ ᱵᱟᱞᱮ ᱪᱟᱞᱟᱜᱼᱟ? ᱮᱠᱫᱚᱢ ᱞᱟᱹᱴᱩ ᱵᱟᱝᱞᱟ ᱨᱮ ᱫᱚᱦᱚᱭᱟ ᱥᱮ ᱠᱟᱹᱴᱤᱡ ᱵᱟᱝᱞᱟ ᱨᱮ, ᱚᱱᱟ ᱚᱠᱟᱴᱟᱜ ᱢᱟᱥᱮ ᱢᱮᱱ ᱯᱮ᱾ ᱟᱫᱚ ᱚᱠᱟᱴᱟᱜ ᱨᱮᱪᱚ ᱟᱢᱮᱢ ᱤᱫᱤᱭᱤᱧ ᱮᱱᱛᱮ᱾ ᱟᱪᱪᱷᱟ᱾ ᱟᱪᱪᱷᱟ, ᱵᱩᱞᱩᱝ ᱜᱮ᱾ ᱮᱠᱫᱚᱢ ᱥᱟᱱᱟᱢ ᱠᱷᱚᱱ ᱢᱚᱡᱟᱜ ᱨᱮᱭᱟᱜ ᱯᱮ ᱤᱫᱤᱭᱟ, ᱦᱮᱸ? ᱛᱚ ᱢᱟᱥᱮ ᱢᱚᱡᱟᱜ ᱨᱮ ᱤᱫᱤ ᱠᱷᱟᱱ ᱢᱟᱥᱮ ᱟᱞᱮ ᱪᱚᱜ ᱞᱮᱯᱮ᱾ ᱢᱟ᱾ ᱟᱯᱮ ᱦᱚᱸ ᱪᱚᱜ ᱯᱮ᱾ ᱦᱮᱸ, ᱟᱹᱰᱤ ᱠᱩᱥᱤ ᱱᱤᱛᱚᱜ, ᱟᱹᱰᱤ ᱢᱚᱡᱽ ᱟᱹᱭᱠᱟᱹᱣ ᱠᱮᱫᱟ᱾ ᱟᱞᱮ ᱦᱚᱸ ᱢᱤᱫ ᱫᱷᱟᱣ ᱟᱯᱮ ᱪᱚᱜ ᱯᱮ, ᱦᱮᱸ᱾ ᱟᱯᱮ ᱫᱚ ᱦᱟᱱᱛᱮ ᱟᱹᱪᱩᱨ ᱠᱚᱜ, ᱦᱟᱱᱛᱮ ᱟᱹᱪᱩᱨᱚᱜ ᱯᱮ, ᱦᱟᱱᱛᱮ᱾ ᱦᱟᱱᱛᱮ? ᱦᱮᱸ, ᱵᱟᱝ, ᱚᱱᱠᱟ ᱫᱚ ᱵᱟᱝ᱾ ᱦᱟᱱᱛᱮ, ᱢᱚᱪᱟ ᱫᱚ ᱦᱟᱱᱛᱮ ᱯᱮ᱾ ᱱᱚᱝᱠᱟ? ᱦᱮᱸ, ᱦᱮᱸ, ᱦᱮᱸ᱾ ᱢᱟ, ᱦᱮᱸ, ᱪᱚᱜ ᱟᱯᱮ ᱠᱟᱱᱟ᱾ ᱦᱮᱸ᱾ ᱦᱮᱸ᱾ ᱟᱯᱮ ᱫᱚ ᱤᱫᱤᱭᱟ, ᱟᱯᱮ ᱫᱚ ᱤᱫᱤ ᱠᱮᱫᱟ᱾ ᱪᱮᱠᱟ ᱞᱟᱹᱜᱤᱫ ᱮᱢ ᱱᱚᱝᱠᱟ ᱠᱤᱫᱤᱧᱟ ᱟᱢ ᱫᱚ? ᱱᱤᱛᱚᱜ ᱫᱚ ᱵᱟᱝ ᱵᱩᱜᱤᱭᱟ ᱟᱯᱮ ᱫᱚ᱾ ᱢᱟ, ᱢᱟ᱾ ᱚᱠᱟ ᱠᱚᱨᱮ ᱵᱟᱝ ᱯᱷᱟᱸᱫᱟ ᱯᱮ, ᱟᱞᱚ ᱯᱮ ᱫᱟᱹᱲᱟ᱾ ᱤᱧ ᱵᱟᱰᱟᱭ ᱠᱮᱫᱟ, ᱫᱤᱠᱩ ᱠᱚᱲᱟ ᱫᱚᱠᱚ ᱱᱚᱜᱼᱚ ᱱᱚᱝᱠᱟᱱᱟ, ᱠᱷᱟᱹᱞᱤ ᱨᱚᱲ ᱞᱟᱸᱫᱟ ᱵᱷᱳᱨ ᱜᱮ ᱥᱤᱵᱤᱞᱟᱢᱟ᱾ कोई ना देख लो, कोई ना देख लो। जब ᱪᱷᱩᱴᱴᱤ, ᱠᱷᱟᱞᱟᱥ ᱠᱟᱨ ᱫᱤᱞᱤᱭᱟ, ᱡᱟ ᱵᱷᱟᱜᱽ ᱵᱮ᱾ ᱴᱷᱤᱠ ᱠᱟᱱᱟ ᱠᱚ᱾ ᱟᱫᱚ ᱜᱚᱡ ᱠᱮᱫᱮᱭᱟ ᱫᱚ ᱪᱮᱫ ᱵᱟᱝ ᱠᱚ ᱵᱩᱡᱽ ᱫᱟᱲᱮᱭᱟᱜᱼᱟ᱾ ᱱᱤᱛᱚᱜ ᱫᱚ ᱫᱟᱹᱲᱟ᱾ ᱫᱩᱲᱩᱵ ᱡᱤᱨᱟᱹᱣ ᱮᱱᱟᱢ? ᱦᱮᱸ, ᱫᱩᱲᱩᱵ ᱱᱟᱹᱧ᱾ ᱱᱚᱣᱟ ᱪᱩᱲᱤ ᱠᱚᱜᱮ ᱵᱚᱞᱮᱧ ᱧᱮᱞ ᱵᱟᱲᱟᱭᱮᱫᱟ᱾ ᱟᱠᱟᱨᱤᱧ ᱫᱚᱦᱚ ᱟᱠᱟᱫ ᱛᱟᱦᱮᱱᱟ᱾ ᱚ, ᱢᱮᱱᱫᱟᱹᱧ, ᱰᱷᱮᱱᱟ ᱠᱩᱲᱤ ᱵᱟᱹᱧ ᱧᱮᱞᱮ ᱠᱟᱱ? ᱰᱷᱮᱱᱟ ᱠᱩᱲᱤ? ᱦᱮᱸ᱾ ᱰᱷᱮᱱᱟ ᱠᱩᱲᱤ ᱫᱚ ᱩᱱᱤᱭᱟᱜ ᱫᱚ ᱪᱮᱫ ᱮᱢ ᱧᱮᱞᱫᱟ? ᱮᱱᱟᱝ ᱥᱮᱛᱟᱜ ᱨᱮ ᱜᱟᱱᱤᱧ ᱠᱩᱞᱤᱭᱮᱫᱮᱭᱟ, ᱜᱟᱱᱤᱧ ᱮᱜᱮᱨ ᱫᱮ ᱠᱟᱱᱟ᱾ ᱦᱮᱸ᱾ ᱦᱮᱸ᱾ ᱪᱮᱫ ᱟᱫᱚᱢ ᱠᱩᱞᱤᱭᱮᱫᱮ ᱠᱟᱱ ᱛᱟᱦᱮᱱᱟ? ᱚᱱᱟ ᱠᱟᱛᱷᱟ ᱚᱱᱮᱧ ᱮᱜᱮᱨᱮᱫ ᱢᱮ ᱛᱟᱦᱮᱱ? ᱦᱮᱸ, ᱦᱚᱞᱟᱱᱚᱜ? ᱚᱱᱟ ᱜᱮ ᱵᱚᱞᱮᱧ ᱠᱩᱞᱤᱭᱮᱫᱮ ᱠᱟᱱᱟ᱾ ᱦᱮᱸ᱾ ᱢᱮᱱᱫᱟ, "ᱵᱤᱴᱤ, ᱱᱚᱝᱠᱟ ᱫᱚ ᱵᱚᱞᱮ ᱟᱢ ᱫᱚ ᱱᱚᱝᱠᱟᱢ ᱠᱟᱹᱢᱤ ᱠᱮᱫᱟ, ᱦᱚᱲ ᱠᱚᱲᱟ ᱠᱟᱱᱟᱭ ᱥᱮ ᱫᱤᱠᱩ ᱠᱚᱲᱟ?" ᱦᱮᱸ᱾ ᱚᱱᱠᱟᱧ ᱠᱩᱞᱤᱭᱮᱫᱮᱭᱟ᱾ ᱟᱫᱚᱭ ᱞᱟᱹᱭ ᱠᱮᱫᱟ ᱵᱚᱞᱮ, ᱦᱮᱸ᱾ ᱦᱚᱲ ᱠᱚᱲᱟ ᱠᱟᱱᱟᱭ᱾ ᱚ, ᱟᱪᱪᱷᱟ, ᱦᱚᱲ ᱠᱚᱲᱟ ᱠᱟᱱᱟᱭ᱾ ᱚᱠᱟ ᱨᱮᱱ ᱠᱟᱱᱟᱭ? ᱚᱠᱟ ᱨᱮᱱ ᱠᱟᱱᱟᱭ ᱚᱱᱟ ᱫᱚ ᱵᱟᱭ ᱞᱟᱹᱭ ᱟᱹᱫᱤᱧᱟ᱾ ᱢᱤᱛᱟᱹᱧ ᱠᱟᱱᱟᱭ ᱵᱚᱞᱮ, ᱯᱷᱳᱱ ᱟᱹᱭᱟᱹᱧ ᱦᱟᱸᱜ ᱦᱤᱞᱤ᱾ ᱯᱷᱳᱱ ᱟᱹᱭᱟᱹᱧ᱾ ᱥᱮ ᱚᱱᱛᱮ ᱜᱮ ᱯᱷᱳᱱ ᱟᱫᱮᱭᱟ, ᱪᱟᱞᱟᱣ ᱮᱱᱟᱭ ᱪᱮᱫ ᱴᱷᱤᱠᱟᱹ᱾ ᱚᱱᱟ ᱦᱚᱸ ᱦᱩᱭ ᱫᱟᱲᱮᱭᱟᱜᱼᱟ᱾ ᱦᱮᱸ᱾ ᱟᱪᱪᱷᱟ, ᱴᱷᱤᱠ ᱜᱮᱭᱟ᱾ ᱚᱱᱟᱜᱮ ᱤᱧ ᱫᱚᱧ ᱵᱚᱛᱚᱨᱚᱜ ᱠᱟᱱ ᱛᱟᱦᱮᱸ ᱠᱟᱱᱟ, ᱵᱚᱞᱮ ᱫᱤᱠᱩ ᱠᱚᱲᱟ ᱠᱟᱱ ᱠᱷᱟᱡ ᱮ᱾ ᱱᱮᱛᱟᱨ ᱢᱟ ᱡᱩᱜᱽ ᱵᱚᱫᱚᱞ ᱪᱟᱵᱟᱭᱮᱱᱟ, ᱠᱩᱲᱤ ᱜᱤᱫᱽᱨᱟᱹ ᱪᱮᱫ ᱮᱢ ᱧᱮᱞᱮᱫ ᱠᱟᱱᱟ, ᱫᱤᱠᱩ ᱠᱚᱲᱟ ᱠᱚ ᱪᱟᱞᱟᱜ ᱠᱟᱱᱟ ᱥᱮ ᱵᱟᱝ? ᱵᱟᱠᱷᱟᱡ ᱫᱚ᱾ ᱟᱨ ᱛᱤᱱᱟᱹᱜ ᱫᱤᱱ ᱪᱚᱠᱚ ᱫᱩᱞᱟᱹᱲᱮᱫ ᱠᱟᱱᱟ ᱟᱨ ᱠᱚ ᱧᱤᱨ ᱵᱟᱹᱜᱤᱭᱟᱠᱚ ᱠᱟᱱᱟ ᱛᱟᱞᱟ ᱴᱟᱺᱰᱤ ᱨᱮ᱾ ᱚᱠᱚᱭ ᱢᱟᱠᱚ ᱜᱚᱡ ᱦᱚᱸᱠᱚ ᱜᱚᱡ ᱮᱫ ᱠᱚᱣᱟ᱾ ᱜᱚᱡ ᱮᱫ ᱠᱚᱣᱟ ᱠᱚ᱾ ᱚᱱᱟ ᱠᱚᱜᱮᱧ ᱵᱚᱛᱚᱨᱚᱜᱼᱟ ᱤᱧ ᱫᱚ᱾ ᱫᱤᱠᱩ ᱠᱚᱲᱟ ᱥᱚᱸᱜᱮᱢ ᱫᱟᱲᱮᱜᱼᱟ? ᱪᱮᱫ ᱮᱢ ᱫᱟᱲᱮᱜᱼᱟ? ᱵᱟᱝ ᱫᱚ ᱠᱳᱨᱴ ᱠᱟᱪᱷᱟᱨᱤ ᱨᱮᱢ ᱫᱟᱲᱮᱜ, ᱵᱟᱝ ᱫᱚ ᱪᱮᱫ᱾ ᱟᱨᱦᱚᱸ ᱡᱟᱹᱥᱛᱤᱢ ᱨᱚᱲ ᱠᱷᱟᱡ ᱢᱟ ᱚᱱᱟ ᱥᱚᱝᱵᱤᱫᱷᱟᱱᱮ ᱠᱚ ᱞᱟᱹᱭᱟ, ᱢᱮᱱᱟᱠᱚ ᱡᱚᱛᱚ ᱡᱟᱹᱛᱮᱢ ᱵᱟᱯᱞᱟ ᱫᱟᱲᱮᱭᱟᱜᱼᱟ᱾ ᱟᱫᱚ ᱪᱤᱠᱟᱢ ᱫᱟᱲᱮᱭᱟᱜᱼᱟ? ᱵᱟᱢ ᱫᱟᱲᱮᱭᱟᱜᱼᱟ᱾ ᱟᱨ ᱮᱱᱛᱮ ᱜᱚᱡ ᱮᱫ ᱠᱚᱣᱟ ᱠᱚ, ᱚᱱᱮ ᱚᱱᱟ ᱜᱮᱛᱚ ᱵᱚᱛᱚᱨ ᱫᱚ᱾ ᱵᱟᱠᱷᱟᱡ ᱫᱚ᱾ ᱟᱫᱚ ᱴᱷᱤᱠ ᱜᱮᱭᱟ, ᱮᱜᱮᱨ ᱵᱟᱲᱟ ᱠᱟᱫᱮ ᱠᱷᱟᱡ ᱮᱢ ᱡᱟᱹᱱᱤᱡ, ᱟᱫᱚ ᱡᱟᱹᱱᱤᱡ ᱵᱟᱭ ᱢᱮᱱᱫᱟ, ᱟᱞᱮ ᱨᱮᱱ ᱠᱚ ᱵᱟᱲᱟᱭ ᱠᱮᱫᱟ, ᱤᱫᱤᱭᱤᱧ ᱢᱮ, ᱟᱫᱚ ᱯᱟᱥᱮᱡ ᱦᱩᱭ ᱫᱟᱲᱮᱭᱟᱜᱼᱟ ᱤᱫᱤ ᱠᱮᱫᱮᱭᱟ᱾ ᱦᱮᱸ, ᱡᱟᱹᱱᱤᱡ ᱚᱱᱮ ᱢᱮᱱᱮᱫ ᱠᱟᱱ ᱛᱟᱦᱮᱸᱫ᱾ ᱚᱱᱟ ᱯᱷᱳᱱ ᱟᱹᱭᱟᱹᱧ ᱦᱟᱸᱜ᱾ ᱚᱱᱟᱜᱮ ᱴᱷᱤᱠ ᱱᱟ᱾ ᱟᱨ ᱠᱷᱟᱡ ᱟᱛᱳ ᱴᱚᱞᱟ ᱨᱮᱱ ᱦᱚᱲ ᱠᱚ ᱵᱟᱲᱟᱭ ᱞᱮᱠᱷᱟᱡ ᱢᱮᱱ ᱠᱮᱭᱟ ᱠᱚ, "ᱯᱷᱟᱞᱱᱟ ᱨᱮᱱ ᱢᱤᱥ ᱮᱨᱟ ᱫᱚ ᱱᱚᱜᱼᱚ ᱱᱚᱝᱠᱟ ᱵᱚᱞᱮ ᱰᱟᱺᱜᱩᱣᱟᱹ ᱨᱮ ᱵᱷᱟᱹᱨᱛᱤ ᱦᱚᱲᱢᱚᱭᱮᱱᱟ᱾" ᱛᱤᱱᱟᱹᱜ ᱞᱟᱡᱟᱯᱟᱲᱟ, ᱵᱟᱠᱷᱟᱡ ᱤᱧᱟᱹᱜ ᱫᱚ᱾ ᱞᱟᱡᱟᱯᱟᱲᱟ ᱛᱤᱱᱟᱹᱜ ᱦᱩᱭ ᱠᱚᱜᱼᱟ᱾ ᱚᱱᱟ ᱠᱚᱜᱮᱧ ᱢᱮᱱ ᱵᱟᱲᱟ ᱟᱫᱮᱭᱟ᱾ ᱟᱛᱳ ᱴᱚᱞᱟ ᱨᱮᱱ ᱦᱚᱲ ᱴᱷᱮᱱ ᱢᱮᱫᱦᱟ ᱦᱚᱸ ᱵᱟᱹᱧ ᱥᱟᱢᱟᱝ ᱫᱟᱲᱮᱭᱟᱜ ᱠᱮᱭᱟ, ᱵᱟᱹᱧ ᱧᱮᱯᱮᱞ ᱫᱟᱲᱮᱭᱟᱜ ᱠᱮᱭᱟ᱾ ᱡᱟᱦᱟᱸ ᱥᱮᱫ ᱜᱤᱧ ᱪᱟᱞᱟᱜ, ᱮᱠᱟᱞ ᱛᱮ ᱦᱚᱲ ᱫᱚᱠᱚ ᱨᱚᱲ ᱠᱮᱭᱟ᱾ ᱨᱚᱲ ᱵᱟᱠᱷᱟᱡ᱾ ᱛᱚᱵᱮ? ᱛᱤᱱᱟᱹᱜ ᱵᱟᱹᱲᱤᱡ ᱠᱚ ᱨᱚᱲ ᱠᱮᱭᱟ, ᱮᱜᱮᱨ ᱠᱮᱭᱟ ᱠᱚ᱾ ᱛᱚᱵᱮ? ᱪᱮᱫ ᱟᱢ ᱫᱚ? ᱟᱞᱟᱝᱟᱜ ᱢᱟ, ᱤᱧ ᱢᱟᱧ ᱵᱟᱫᱱᱟᱢ ᱠᱚᱜ ᱜᱮᱭᱟ, ᱟᱞᱟᱝ ᱢᱟᱞᱟᱝ ᱵᱟᱫᱱᱟᱢ ᱠᱚᱜ ᱜᱮᱭᱟ, ᱢᱮᱱᱠᱷᱟᱱ ᱟᱛᱳ ᱥᱩᱫᱷᱟᱹ ᱦᱚᱸ ᱵᱟᱫᱱᱟᱢ ᱠᱚᱜᱼᱟ᱾ ᱯᱷᱟᱞᱱᱟ ᱟᱛᱳ ᱨᱮᱱ ᱠᱩᱲᱤ ᱫᱚᱠᱚ ᱱᱚᱝᱠᱟᱱ ᱜᱮᱭᱟ᱾ ᱢᱤᱫᱴᱮᱡ ᱮ ᱜᱟᱹᱞᱛᱤ ᱞᱮᱠᱷᱟᱱ ᱟᱛᱳ ᱥᱩᱫᱷᱟᱹ ᱵᱟᱫᱱᱟᱢᱚᱜᱼᱟ, ᱥᱮ ᱵᱟᱝ? ᱠᱷᱟᱡ ᱫᱚ᱾ ᱟᱫᱚ ᱤᱫᱤ ᱠᱮᱫᱮᱭᱟ ᱠᱚ, ᱢᱚᱡᱽ ᱠᱮᱫᱮᱭᱟ ᱠᱚ, ᱴᱷᱤᱠ ᱜᱮᱭᱟ᱾ ᱟᱪᱪᱷᱟ, ᱜᱟᱯᱟ ᱢᱮᱭᱟᱝ ᱱᱟᱦᱟᱜ ᱯᱟᱛᱟᱧ ᱞᱟᱜᱟᱣᱟ, ᱠᱷᱟᱡ ᱯᱟᱸᱡᱟ ᱥᱮᱴᱮᱨ ᱪᱟᱞᱟᱜ ᱦᱩᱭᱩᱜᱼᱟ᱾ ᱦᱮᱸ, ᱱᱤᱛᱚᱜ ᱫᱚ ᱪᱟᱞᱟᱜ ᱦᱩᱭᱩᱜᱼᱟ, ᱯᱟᱸᱡᱟᱭᱮ ᱦᱩᱭᱩᱜᱼᱟ᱾ ᱯᱟᱸᱡᱟᱭ ᱦᱩᱭᱩᱜᱼᱟ, ᱠᱷᱚᱡᱽ ᱛᱚᱞᱟᱥ ᱦᱩᱭᱩᱜᱼᱟ, ᱚᱠᱟ ᱨᱮᱠᱚ ᱤᱫᱤ ᱠᱮᱫᱮᱭᱟ, ᱚᱠᱟ ᱨᱮ ᱠᱟᱱᱟ ᱵᱟᱝ ᱠᱟᱱᱟ᱾ ᱴᱷᱤᱠ ᱜᱮᱭᱟ, ᱚᱱᱟᱜᱮ ᱤᱧ ᱫᱚ ᱮᱠᱟᱞᱛᱮ ᱤᱧᱟᱹᱜ ᱵᱚᱦᱚᱜ ᱨᱮ ᱟᱹᱰᱤ ᱦᱟᱢᱟᱞᱤᱧ ᱟᱹᱭᱠᱟᱹᱣᱮᱫ ᱠᱟᱱ ᱛᱟᱦᱮᱱᱟ᱾ ᱤᱧ ᱫᱚ ᱦᱟᱨᱮ, ᱱᱚᱜᱼᱚ ᱱᱚᱝᱠᱟ ᱵᱷᱟᱹᱨᱛᱤ ᱦᱚᱲᱢᱚ ᱰᱟᱺᱜᱩᱣᱟᱹ ᱛᱮ ᱪᱮᱫ ᱟᱛᱳ ᱴᱚᱞᱟ ᱨᱮᱱ ᱦᱚᱲ ᱫᱚ ᱪᱮᱫ ᱠᱚ ᱢᱮᱛᱟᱣᱟᱹᱧᱟᱹ᱾ ᱟᱫᱚ ᱱᱤᱛᱚᱜ ᱪᱟᱞᱟᱣ ᱮᱱ ᱠᱷᱟᱡ ᱟᱹᱰᱤ ᱠᱩᱥᱤᱧ ᱟᱹᱭᱠᱟᱹᱣ ᱠᱮᱫᱟ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱤᱧ ᱦᱚᱸ ᱠᱟᱡᱟᱠ ᱤᱧ ᱵᱷᱟᱵᱽᱱᱟᱜ ᱠᱟᱱ ᱛᱟᱦᱮᱱᱟ᱾ ᱱᱤᱛ ᱫᱚ ᱡᱤᱣᱤ ᱠᱷᱟᱹᱛᱤᱨ ᱮᱱ ᱛᱤᱧᱟ᱾ ᱫᱮᱞᱟ, ᱫᱮᱞᱟ ᱥᱮ ᱫᱟᱜ ᱢᱟᱹᱰᱤ ᱞᱩᱧ ᱢᱮ᱾ ᱫᱮᱞᱟ, ᱫᱮᱞᱟ ᱦᱤᱡᱩᱜ᱾